ᱛᱮᱦᱮᱧ ᱫᱚ 25 ᱛᱟᱹᱨᱤᱠᱷ, ᱟᱨ ᱱᱤᱛᱚᱜ ᱫᱚ ᱚᱠᱛᱚ 8ᱴᱟ 17 ᱵᱟᱡᱟᱜ ᱠᱟᱱᱟ᱾ ᱟᱨ ᱦᱟᱸᱥᱦᱟᱸᱥᱤᱞ ᱯᱷᱟᱥᱴ ᱯᱷᱩᱰ ᱥᱮᱱᱴᱟᱨ ᱨᱮ ᱱᱚᱰᱮ ᱥᱚᱢᱯᱟᱭᱤ ᱛᱟᱠᱚ ᱞᱟᱹᱰᱩ ᱡᱚᱢ ᱠᱚ ᱦᱮᱡ ᱟᱠᱟᱱᱟ᱾ ᱟᱨ ᱠᱩᱞᱤ ᱠᱚᱣᱟ ᱵᱚᱱ ᱯᱟᱴᱟᱵᱤᱸᱫᱟᱹ ᱵᱟᱵᱚᱫ ᱛᱮ ᱢᱤᱫ ᱵᱟᱨ ᱠᱟᱛᱷᱟ᱾ ᱫᱤᱫᱤ, ᱟᱢᱟᱜ ᱩᱯᱨᱩᱢ? ᱥᱟᱱᱟᱢ ᱠᱚᱜᱮ ᱥᱟᱹᱜᱩᱱ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱚᱢᱯᱟ ᱢᱩᱨᱢᱩ᱾ ᱟᱨ ᱦᱮᱡ ᱟᱠᱟᱱᱟᱹᱧ ᱥᱤᱞᱫᱟᱹ ᱫᱤᱥᱚᱢ ᱡᱩᱦᱟᱹ ᱯᱟᱦᱟᱲᱤ ᱟᱛᱳ ᱠᱷᱚᱱ᱾ ᱛᱚ ᱱᱚᱰᱮ ᱠᱷᱚᱱ ᱫᱚ ᱥᱩᱨ ᱜᱮᱭᱟ ᱯᱟᱴᱟᱵᱤᱸᱫᱟᱹ, ᱚᱱᱟᱛᱮ ᱱᱤᱛᱚᱜ ᱟᱹᱭᱩᱵ ᱵᱮᱲᱟ ᱧᱮᱧᱮᱞ ᱞᱮ ᱦᱮᱡ ᱟᱠᱟᱱᱟ ᱢᱤᱫ ᱜᱷᱟᱹᱲᱤᱡ᱾ ᱜᱟᱯᱟ ᱫᱚ ᱵᱷᱤᱲ ᱛᱟᱦᱮᱱᱟ ᱛᱚ, ᱛᱚ ᱠᱟᱹᱡ ᱯᱷᱟᱸᱠᱟ ᱯᱷᱟᱸᱠᱟ ᱱᱤᱛᱚᱜ ᱞᱮ ᱧᱮᱞ ᱤᱫᱤᱭᱮᱫᱟ, ᱟᱨ ᱜᱟᱯᱟ ᱦᱚᱸ ᱦᱤᱡᱩᱜ ᱟᱞᱮ ᱦᱟᱸᱜ᱾ ᱛᱚ ᱥᱟᱱᱟᱢ ᱠᱚᱜᱮ ᱦᱤᱡᱩᱜ ᱛᱟᱵᱚᱱ ᱯᱮ, ᱥᱩᱨ ᱥᱟᱺᱜᱤᱧ ᱠᱷᱚᱱ ᱡᱟᱦᱟᱸ ᱛᱤᱱᱟᱹᱜ ᱯᱮᱲᱟ ᱠᱚ ᱦᱮᱱᱟᱜ ᱠᱚ ᱛᱟᱵᱚᱱᱟ, ᱡᱚᱛᱚ ᱦᱚᱲ ᱜᱮ ᱦᱮᱡ ᱥᱮᱴᱮᱨᱚᱜ ᱛᱟᱵᱚᱱ ᱯᱮ᱾ ᱯᱟᱴᱟᱵᱤᱸᱫᱟᱹ, ᱥᱤᱞᱫᱟᱹ ᱫᱤᱥᱚᱢ ᱯᱟᱴᱟᱵᱤᱸᱫᱟᱹ ᱧᱮᱞ ᱥᱟᱸᱜᱮ ᱤᱫᱤ ᱛᱟᱵᱚᱱ ᱯᱮ᱾ ᱦᱮᱸ, ᱱᱤᱭᱟᱹ ᱫᱷᱟᱣ ᱜᱮ ᱯᱳᱭᱞᱳᱢ ᱦᱤᱡᱩᱜ ᱠᱟᱱᱟ ᱯᱟᱴᱟᱵᱤᱸᱫᱟᱹ ᱧᱮᱞ ᱥᱮ ᱞᱟᱦᱟ ᱛᱮᱦᱚᱸ ᱯᱮ ᱦᱮᱡ ᱵᱟᱲᱟ ᱟᱠᱟᱱᱟ? ᱵᱟᱝ, ᱯᱨᱚᱛᱮᱠ ᱥᱮᱨᱢᱟ ᱜᱮ ᱦᱮᱡ ᱦᱩᱭᱩᱜᱼᱟ, ᱢᱟᱱᱮ ᱡᱟᱦᱟᱸ ᱥᱮᱨᱢᱟ ᱦᱮᱡ ᱜᱟᱱᱚᱜᱼᱟ, ᱯᱨᱚᱛᱮᱠ ᱥᱮᱨᱢᱟ ᱜᱮ ᱦᱮᱡ ᱦᱩᱭᱩᱜᱼᱟ, ᱚᱱᱠᱟ ᱫᱚ ᱠᱟᱛᱷᱟ ᱫᱚ ᱵᱟᱝ ᱠᱟᱱᱟ, ᱡᱮᱦᱮᱛᱩ ᱥᱩᱨ ᱨᱮᱱᱟᱜ ᱛᱚ ᱯᱨᱚᱛᱮᱠ ᱥᱮᱨᱢᱟ ᱜᱮ ᱧᱮᱧᱮᱞ ᱫᱚ ᱦᱮᱡ ᱦᱩᱭᱩᱜ ᱜᱮᱭᱟ᱾ ᱯᱟᱴᱟᱵᱤᱸᱫᱟᱹ ᱪᱮᱫ ᱠᱚ ᱠᱚ ᱠᱤᱨᱤᱧ ᱟᱹᱠᱷᱨᱤᱧᱟ, ᱢᱟᱱᱮ ᱪᱮᱫ ᱠᱚ ᱧᱟᱢᱚᱜᱼᱟ, ᱚᱱᱟ ᱵᱟᱵᱚᱫ ᱛᱮ ᱡᱩᱫᱤ ᱦᱩᱰᱤᱧ ᱧᱚᱜ᱾ ᱡᱚᱛᱚ ᱠᱷᱚᱱ ᱢᱟᱨᱟᱝ ᱠᱟᱛᱷᱟ ᱫᱚ ᱞᱟᱹᱰᱩ᱾ ᱟᱨ ᱱᱤᱛᱚᱜ ᱜᱮ ᱡᱤᱞ ᱯᱤᱴᱷᱟᱹ ᱫᱚᱠᱟᱱ ᱠᱚ ᱟᱹᱜᱩ ᱦᱮᱡ ᱮᱱᱟ, ᱛᱚ ᱡᱤᱞ ᱯᱤᱴᱷᱟᱹ ᱵᱷᱟᱜᱮ ᱠᱚ ᱫᱚᱠᱟᱱ ᱟᱠᱟᱫᱟ᱾ ᱟᱨ ᱯᱟᱴᱟᱵᱤᱸᱫᱟᱹ ᱨᱮᱫᱚ ᱤᱧ ᱫᱚ ᱵᱮᱥᱤᱨ ᱵᱷᱟᱜᱽ ᱜᱮ ᱡᱷᱤᱞᱟᱹᱯᱤ ᱜᱮ, ᱯᱳᱭᱞᱳ ᱡᱷᱤᱞᱟᱹᱯᱤ ᱪᱮᱛᱟᱱ ᱨᱮᱜᱮ ᱱᱚᱡᱚᱨ ᱯᱟᱲᱟᱜ ᱛᱤᱧᱟ, ᱛᱚ ᱡᱷᱤᱞᱟᱹᱯᱤ ᱜᱮ ᱠᱤᱨᱤᱧ ᱜᱤᱭᱟᱹᱧ ᱦᱟᱸᱜ᱾ ᱛᱮᱦᱮᱧ ᱦᱚᱸᱧ ᱠᱤᱨᱤᱧ ᱮᱫᱟ ᱟᱨ ᱜᱟᱯᱟ ᱦᱚᱸᱧ ᱠᱤᱨᱤᱧ ᱜᱮᱭᱟ᱾ ᱟᱨ ᱯᱟᱛᱲᱟ ᱯᱤᱴᱷᱟᱹ ᱠᱚ ᱧᱟᱢᱚᱜ ᱠᱟᱱᱟ, ᱱᱟᱱᱟ ᱨᱚᱠᱚᱢ ᱡᱤᱱᱤᱥ ᱠᱚ, ᱜᱮᱸᱫᱟᱜ ᱠᱚ, ᱯᱩᱛᱷᱤ ᱯᱚᱛᱚᱵ ᱠᱚ, ᱡᱷᱚᱛᱚ ᱜᱮ ᱧᱟᱢᱚᱜᱼᱟ᱾ ᱟᱪᱪᱷᱟ, ᱱᱚᱜᱼᱚᱭ ᱡᱮ ᱦᱟᱸᱥᱦᱟᱸᱥᱤᱞ ᱯᱷᱟᱥᱴ ᱯᱷᱩᱰ ᱥᱮᱱᱴᱟᱨ ᱨᱮ ᱯᱮ ᱡᱚᱢ ᱠᱮᱜᱼᱟ ᱞᱟᱹᱰᱩ ᱠᱚ, ᱪᱮᱫ ᱞᱮᱠᱟ ᱥᱤᱵᱤᱞᱟ, ᱪᱮᱫ ᱞᱮᱠᱟ ᱯᱮ ᱵᱩᱡᱷᱟᱹᱣ ᱠᱮᱫᱟ? ᱱᱚᱰᱮ ᱫᱚ ᱯᱨᱚᱛᱮᱠ ᱥᱮᱨᱢᱟ ᱜᱮ ᱱᱚᱣᱟ ᱫᱚᱠᱟᱱ ᱫᱚᱞᱮ ᱦᱤᱡᱩᱜ ᱜᱮᱭᱟ᱾ ᱛᱚ ᱯᱨᱚᱛᱮᱠ ᱥᱮᱨᱢᱟ ᱜᱮ ᱱᱚᱣᱟ ᱫᱚᱠᱟᱱ ᱠᱷᱚᱱ ᱫᱚ ᱡᱚᱛᱚ ᱠᱤᱪᱷᱩ ᱡᱚᱢᱟᱜ ᱡᱤᱱᱤᱥ ᱫᱚᱞᱮ ᱠᱤᱨᱤᱧ ᱜᱮᱭᱟ, ᱛᱚ ᱥᱤᱵᱤᱞ ᱜᱮᱭᱟ᱾ ᱡᱚᱛᱚ ᱦᱚᱲ ᱜᱮ ᱦᱤᱡᱩᱜ ᱛᱟᱵᱚᱱ ᱯᱮ, ᱦᱟᱸᱥᱦᱟᱸᱥᱤᱞ ᱱᱚᱣᱟ ᱪᱮᱬᱮᱭᱟᱜ ᱫᱚᱠᱟᱱ ᱠᱷᱚᱱ ᱠᱤᱨᱤᱧ ᱤᱫᱤ ᱛᱟᱵᱚᱱ ᱯᱮ᱾ ᱥᱟᱱᱟᱢ ᱠᱚᱯᱮ ᱟᱸᱡᱚᱢ ᱫᱟᱲᱮᱭᱟᱜ ᱠᱟᱱᱟ ᱡᱮ ᱟᱞᱮᱭᱟᱜ ᱫᱚᱠᱟᱱ ᱨᱮᱱᱟᱜ ᱞᱟᱹᱰᱩ ᱫᱚᱢᱮ ᱥᱤᱵᱤᱞᱟ᱾ ᱥᱟᱹᱨᱤ ᱥᱟᱹᱨᱤ ᱜᱮ, ᱤᱧ ᱫᱚ ᱮᱲᱮ ᱠᱟᱛᱷᱟ ᱫᱚ ᱵᱟᱹᱧ ᱞᱟᱹᱭᱫᱟ, ᱱᱚᱜᱼᱚᱭ ᱯᱮ ᱟᱸᱡᱚᱢ ᱫᱟᱲᱮᱭᱟᱜ ᱠᱟᱱᱟ᱾ ᱱᱚᱣᱟ ᱡᱤᱞᱟᱹᱯᱤ ᱥᱩᱨ ᱨᱮ ᱢᱮᱱᱟᱜ ᱟᱠᱟᱫᱮᱭᱟ᱾ ᱢᱟ ᱮᱱᱠᱷᱟᱱ ᱟᱯᱮ ᱦᱚᱸ ᱱᱮᱣᱛᱟ ᱛᱟᱦᱮᱸᱭᱮᱱᱟ, ᱟᱞᱮᱭᱟᱜ ᱫᱚᱠᱟᱱ ᱨᱮ ᱦᱤᱡᱩᱜ ᱯᱮ ᱟᱨ ᱡᱚᱢ ᱤᱫᱤ ᱯᱮ ᱞᱟᱹᱰᱩ ᱠᱚ ᱪᱮᱫ ᱞᱮᱠᱟ ᱥᱤᱵᱤᱞᱟ ᱢᱮᱱᱛᱮ᱾